ᱮᱱᱟᱛᱮ ᱱᱚᱣᱟ ᱡᱤᱛᱠᱟᱹᱨ ᱯᱷᱤᱞᱢ ᱨᱮ ᱪᱮᱫ ᱞᱮᱠᱟ ᱯᱮ ᱵᱮᱱᱟᱣ ᱠᱮᱫᱟ, ᱛᱚ ᱟᱢᱟᱜ ᱪᱮᱫ ᱨᱳᱞ ᱢᱮᱱᱟᱜᱼᱟ? ᱟᱨ ᱥᱟᱱᱟᱢ ᱠᱚᱜᱮ ᱡᱚᱛᱚ ᱠᱷᱚᱱ ᱞᱟᱦᱟ ᱨᱮ ᱤᱧ ᱥᱮᱫ ᱠᱷᱚᱱ ᱢᱟᱱᱚᱛ ᱡᱚᱦᱟᱨ᱾ ᱟᱨ ᱱᱚᱣᱟ ᱨᱮᱫᱚ ᱤᱧ ᱞᱤᱰ ᱮᱠᱴᱨᱮᱥ ᱞᱮᱠᱟᱛᱮ ᱢᱤᱱᱟᱹᱧᱟ᱾ ᱟᱨ ᱟᱪᱪᱷᱟ, ᱱᱚᱣᱟ ᱯᱷᱤᱞᱢ ᱯᱮ ᱵᱮᱱᱟᱣ ᱠᱮᱫᱟ, ᱛᱚ ᱡᱟᱦᱟᱱᱟᱜ ᱮᱴᱠᱮᱴᱚᱬᱮ ᱠᱚ ᱦᱩᱭ ᱛᱟᱦᱮᱸ ᱞᱮᱱᱟ ᱥᱮ? ᱵᱟᱝ, ᱚᱱᱠᱟ ᱫᱚ ᱪᱮᱫ ᱮᱴᱠᱮᱴᱚᱬᱮ ᱦᱚᱸ ᱵᱟᱝ᱾ ᱵᱟᱥ, ᱠᱟᱵᱷᱤ ᱠᱟᱵᱷᱤ ᱮᱠᱴᱤᱝ ᱠᱚᱨᱮ ᱜᱮ ᱯᱨᱚᱵᱞᱮᱢ ᱦᱩᱭᱩᱜ ᱠᱟᱱ ᱛᱟᱦᱮᱱᱟ᱾ ᱟᱨ ᱯᱨᱚᱵᱞᱮᱢ ᱦᱤᱡᱩᱜ ᱠᱟᱱ ᱛᱟᱦᱮᱱ ᱜᱮᱭᱟ, ᱢᱮᱱᱠᱷᱟᱱ ᱰᱟᱭᱨᱮᱠᱴᱚᱨ ᱫᱚ ᱟᱹᱰᱤ ᱢᱚᱡᱽ ᱮ ᱛᱟᱦᱮᱸ ᱠᱟᱱᱟ᱾ ᱡᱚᱛᱚ ᱠᱟᱹᱢᱤ ᱨᱮ, ᱠᱟᱹᱴᱤᱡ ᱠᱟᱹᱴᱤᱡ ᱠᱟᱹᱢᱤ ᱨᱮ ᱥᱟᱯᱳᱨᱴ ᱠᱟᱣᱟᱫ ᱞᱮᱭᱟ ᱟᱨ ᱪᱮᱫ ᱠᱟᱣᱟᱫ ᱞᱮᱭᱟ ᱟᱹᱰᱤ ᱠᱟᱡᱟᱠ ᱜᱮ᱾ ᱪᱮᱫᱟᱜ ᱥᱮ ᱱᱟᱣᱟ ᱢᱩᱵᱷᱤ ᱞᱟᱹᱜᱤᱫ ᱛᱮᱫᱚ ᱱᱟᱣᱟ ᱜᱮᱭᱟᱞᱮ ᱛᱚ, ᱟᱫᱚ ᱚᱱᱟᱛᱮ ᱟᱹᱰᱤ ᱠᱟᱡᱟᱠ ᱜᱮ ᱢᱮᱦᱱᱚᱛ ᱫᱚ ᱦᱩᱭ ᱠᱟᱱᱟ᱾ ᱟᱨ ᱟᱢᱟᱜ ᱦᱚᱸ ᱯᱷᱟᱨᱥᱴ ᱢᱩᱵᱷᱤ ᱠᱟᱱᱟ, ᱦᱮᱸ? ᱦᱮᱸ, ᱯᱷᱟᱨᱥᱴ ᱢᱩᱵᱷᱤ ᱱᱚᱣᱟ ᱫᱚ ᱵᱟᱝ ᱠᱟᱱᱟ ᱯᱷᱟᱨᱥᱴ ᱢᱩᱵᱷᱤ ᱫᱚ᱾ ᱢᱚᱛᱞᱚᱵ, ᱯᱷᱟᱨᱥᱴ ᱢᱩᱵᱷᱤ ᱫᱚ ᱢᱤᱫᱴᱟᱝ ᱤᱧ ᱥᱩᱴᱤᱝ ᱪᱩᱠᱟᱹᱣ ᱠᱟᱫᱟ, ᱚᱱᱟ ᱫᱚ ᱥᱟᱠᱟᱢ ᱟᱞᱚᱢ ᱚᱲᱮᱡᱟ, ᱚᱱᱟ ᱦᱚᱸ ᱱᱟᱦᱟᱜ ᱠᱩᱪ ᱫᱤᱱ ᱨᱮᱵᱚᱱ ᱧᱮᱞ ᱧᱟᱢᱟ᱾ ᱟᱨ ᱚᱱᱟ ᱦᱚᱸ ᱵᱟᱝ ᱨᱤᱞᱤᱡᱽ ᱟᱠᱟᱱᱟ᱾ ᱟᱫᱚ ᱱᱤᱭᱟᱹ ᱫᱚ ᱤᱧᱟᱹᱜ ᱫᱚ ᱥᱮᱠᱮᱱᱰ ᱢᱩᱵᱷᱤ ᱠᱟᱱᱟ᱾ ᱱᱚᱣᱟᱴᱟᱜ ᱯᱮᱦᱞᱟ ᱯᱷᱤᱞᱢ ᱠᱟᱱ ᱛᱟᱢᱟ ᱥᱮ ᱱᱚᱣᱟᱴᱟᱜ ᱯᱮᱦᱞᱟ ᱯᱷᱤᱞᱢ ᱠᱟᱱ ᱛᱟᱢᱟ? ᱱᱚᱣᱟ ᱫᱚ ᱤᱧᱟᱹᱜ ᱥᱮᱠᱮᱱᱰ ᱢᱩᱵᱷᱤ᱾ ᱥᱮᱠᱮᱱᱰ᱾ ᱫᱩᱥᱨᱟ᱾ ᱟᱪᱪᱷᱟ, ᱱᱚᱣᱟ ᱯᱷᱤᱞᱢ ᱤᱫᱤ ᱠᱟᱛᱮ ᱮᱜᱽᱨᱤᱢᱮᱱᱴ ᱦᱩᱭ ᱠᱟᱱ ᱜᱮᱭᱟ ᱥᱮ ᱵᱟᱝ? ᱦᱮᱸ, ᱪᱮᱫᱟᱜ ᱥᱮ ᱱᱚᱣᱟ ᱠᱷᱚᱱ ᱞᱟᱦᱟᱨᱮ ᱥᱟᱠᱟᱢ ᱚᱲᱮᱡ ᱡᱟᱦᱟᱸ ᱞᱮᱠᱟ ᱨᱤᱞᱤᱡᱽ ᱮᱱᱟ, ᱚᱱᱟᱨᱮ ᱠᱚᱱᱴᱨᱳᱵᱷᱟᱨᱥᱤ ᱡᱟᱱᱟᱢ ᱮᱱᱟ ᱡᱮ ᱦᱤᱨᱳᱭᱤᱱ ᱦᱮᱡ ᱠᱟᱛᱮ ᱞᱟᱹᱭ ᱠᱮᱫᱟ ᱡᱮ ᱯᱮᱢᱮᱱᱴ ᱵᱟᱹᱧ ᱧᱟᱢ ᱠᱟᱫᱟ᱾ ᱟᱫᱚ ᱚᱱᱟᱨᱮ ᱞᱟᱹᱭᱮᱫ ᱠᱟᱱ ᱛᱟᱦᱮᱱᱟ ᱡᱮ ᱮᱜᱽᱨᱤᱢᱮᱱᱴ ᱯᱮᱯᱟᱨ ᱞᱮᱠᱟᱱ ᱡᱟᱦᱟᱱᱟᱜ ᱡᱤᱱᱤᱥ ᱵᱟᱝ ᱦᱩᱭ ᱞᱮᱱᱟ᱾ ᱟᱫᱚ ᱮᱜᱽᱨᱤᱢᱮᱱᱴ ᱢᱮᱱᱟᱜ ᱠᱟᱫᱟ ᱥᱮ ᱵᱟᱝ ᱟᱨ ᱯᱮᱢᱮᱱᱴ ᱧᱟᱢ ᱪᱟᱵᱟᱣ ᱠᱟᱱᱟ ᱥᱮ ᱵᱟᱝ? ᱦᱮᱸ, ᱮᱜᱽᱨᱤᱢᱮᱱᱴ ᱫᱚ ᱢᱮᱱᱟᱜ ᱜᱮᱭᱟ᱾ ᱟᱨ ᱯᱮᱢᱮᱱᱴ ᱫᱚ ᱱᱤᱛ ᱦᱟᱹᱵᱤᱡ ᱫᱚ ᱡᱚᱛᱚ ᱫᱚ ᱵᱟᱝ ᱧᱟᱢ ᱪᱟᱵᱟᱣ ᱠᱟᱱᱟ, ᱟᱨ ᱮᱜᱽᱨᱤᱢᱮᱱᱴ ᱫᱚ ᱢᱮᱱᱟᱜ ᱛᱟᱞᱮ ᱜᱮᱭᱟ᱾ ᱫᱚᱨᱥᱚᱠ ᱠᱚ ᱵᱟᱠᱷᱨᱟ ᱛᱮ ᱟᱢ ᱪᱮᱫ ᱢᱮᱱᱟᱢ? ᱫᱚᱨᱥᱚᱠ, ᱥᱚᱨᱤ, ᱱᱚᱣᱟ ᱯᱮ ᱰᱤᱞᱤᱴ ᱠᱟᱜᱼᱟ᱾ ᱠᱳᱭ ᱫᱤᱠᱠᱚᱛ ᱵᱟᱝ᱾ ᱡᱚᱛᱚ ᱫᱚᱨᱥᱚᱠ ᱠᱚ ᱞᱟᱹᱜᱤᱫ ᱛᱮ ᱱᱤᱭᱟᱹᱜᱤᱧ ᱢᱮᱱᱟ ᱤᱧ ᱠᱤ ᱦᱤᱡᱩᱜ ᱛᱟᱵᱚᱱ ᱯᱮ, ᱟᱯᱮ ᱠᱚ ᱞᱟᱹᱜᱤᱫ ᱜᱮ ᱟᱞᱮ ᱞᱮ ᱢᱮᱦᱱᱚᱛ ᱫᱟ, ᱟᱨ ᱟᱯᱮᱭᱟᱜ ᱜᱚᱲᱚ ᱥᱚᱯᱚᱦᱚᱫ ᱛᱮᱜᱮ ᱟᱞᱮ ᱫᱚ ᱱᱩᱱᱟᱹᱜ ᱞᱟᱦᱟ ᱥᱮᱫ ᱞᱮ ᱠᱟᱹᱢᱤ ᱫᱟᱲᱮᱭᱟᱜ ᱠᱟᱱᱟ᱾ ᱥᱮ ᱢᱤᱫᱴᱟᱝ ᱱᱚᱣᱟ ᱢᱩᱵᱷᱤ ᱞᱮᱠᱟᱱ ᱡᱤᱱᱤᱥ ᱨᱮᱞᱮ ᱠᱟᱹᱢᱤ ᱞᱮ ᱧᱟᱢ ᱠᱟᱫᱟ ᱥᱮᱞᱮ ᱠᱟᱹᱢᱤᱭᱮᱫᱟ ᱟᱯᱮ ᱠᱚᱣᱟᱜ ᱜᱚᱲᱚ ᱤᱭᱟᱹ ᱛᱮᱜᱮ᱾ ᱟᱨ ᱡᱩᱫᱤ ᱟᱯᱮ ᱯᱮ ᱜᱚᱲᱚ ᱟᱞᱮᱭᱟ, ᱟᱞᱮ ᱜᱮ ᱱᱚᱣᱟ ᱫᱚ ᱟᱹᱰᱤ ᱢᱟᱨᱟᱝ ᱫᱟᱲᱮ ᱛᱟᱞᱮ᱾ ᱚᱱᱟᱛᱮ ᱟᱯᱮ ᱥᱟᱱᱟᱢ ᱠᱚᱜᱮ 1 ᱛᱟᱹᱨᱤᱠᱷ ᱠᱷᱚᱱ ᱫᱩᱢᱠᱟ ᱢᱤᱱᱤ ᱟᱢᱟᱨ ᱦᱚᱞ ᱨᱮ ᱥᱤᱱᱮᱢᱟ ᱞᱟᱜᱟᱜ ᱠᱟᱱ ᱛᱟᱞᱮᱭᱟ᱾ ᱡᱟᱹᱨᱩᱲ ᱦᱤᱡᱩᱜ ᱯᱮ ᱟᱨ ᱥᱟᱯᱳᱨᱴ ᱟᱞᱮ ᱯᱮ᱾ ᱟᱯᱮᱭᱟᱜ ᱥᱟᱯᱳᱨᱴ ᱜᱮ ᱟᱞᱮ ᱞᱟᱹᱜᱤᱫ ᱟᱹᱰᱤ ᱢᱟᱨᱟᱝ ᱫᱟᱲᱮ ᱠᱟᱱᱟ᱾ ᱫᱟᱫᱟ, ᱱᱚᱣᱟ ᱯᱷᱤᱞᱢ ᱨᱮ ᱟᱢᱟᱜ ᱪᱮᱫ ᱨᱳᱞ ᱢᱮᱱᱟᱜ ᱟᱠᱟᱫᱟ? ᱤᱧ ᱫᱚ ᱞᱤᱰ ᱟᱨᱴᱤᱥᱴ ᱠᱟᱛᱮ ᱤᱧ ᱜᱮ ᱦᱤᱱᱟᱹᱧᱟ᱾ ᱱᱚᱣᱟ ᱯᱷᱤᱞᱢ ᱵᱮᱱᱟᱣ ᱨᱮ ᱛᱤᱱᱟᱹᱜ ᱜᱟᱱ ᱢᱩᱥᱠᱤᱞ ᱦᱩᱭᱱᱟ, ᱡᱮ ᱯᱷᱟᱨᱥᱴ ᱴᱟᱭᱤᱢ ᱟᱢᱟᱜ ᱱᱚᱣᱟ ᱯᱷᱤᱞᱢ ᱥᱟᱭᱮᱫ ᱦᱩᱭᱩᱜ ᱠᱟᱱᱟ? ᱯᱷᱟᱨᱥᱴ ᱴᱟᱭᱤᱢ ᱛᱟᱦᱮᱸ ᱠᱟᱱᱟ, ᱢᱩᱥᱠᱤᱞ ᱟᱹᱰᱤ ᱠᱟᱡᱟᱠ ᱜᱮ ᱦᱩᱭᱱᱟ, ᱟᱫᱚ ᱫᱟᱫᱟ ᱛᱟᱠᱚ ᱠᱚ ᱜᱚᱲᱚ ᱟᱹᱫᱤᱧ ᱛᱮ ᱢᱚᱡᱽ ᱜᱮ ᱦᱩᱭ ᱠᱟᱱᱟ᱾ ᱪᱮᱫ ᱞᱮᱠᱟ ᱪᱮᱞᱮᱧᱡᱤᱝ ᱛᱟᱦᱮᱸ ᱠᱟᱱᱟ ᱵᱚᱞᱮ ᱟᱢ ᱱᱚᱣᱟ ᱯᱮᱦᱞᱟ ᱯᱷᱤᱞᱢ ᱨᱮ ᱠᱟᱹᱢᱤ ᱞᱟᱹᱜᱤᱫ? ᱪᱮᱫᱟᱜ ᱡᱮ ᱯᱮᱦᱞᱟ ᱫᱚᱢ ᱮᱞᱵᱟᱢ ᱨᱮ ᱟᱞᱟᱜᱽ ᱮᱠᱴᱤᱝ ᱦᱩᱭᱩᱜ ᱠᱟᱱᱟ ᱟᱨ ᱢᱤᱫᱴᱮᱡ ᱯᱷᱤᱞᱢ ᱨᱮ ᱟᱞᱟᱜᱽ ᱮᱠᱴᱤᱝ᱾ ᱛᱚ ᱪᱮᱫ ᱞᱮᱠᱟ ᱚᱱᱟ ᱨᱮᱢ ᱟᱢᱟᱜ ᱢᱮᱦᱱᱚᱛ ᱠᱮᱫᱟᱢ, ᱮᱦᱥᱟᱥ ᱠᱮᱫᱟᱢ, ᱠᱟᱹᱴᱤᱡ ᱜᱟᱱ ᱞᱟᱹᱭ ᱞᱮ ᱢᱮ᱾ ᱧᱤᱫᱟᱹ ᱧᱤᱫᱟᱹ ᱢᱮᱫ ᱦᱚᱸ ᱵᱟᱝ ᱡᱟᱹᱯᱤᱫᱚᱜ ᱠᱟᱱ ᱛᱤᱧ ᱛᱟᱦᱮᱱᱟ᱾ ᱫᱟᱫᱟᱭ ᱮᱢᱟᱣᱟᱹᱧ ᱠᱟᱱ ᱛᱟᱦᱮᱱᱟ, ᱤᱭᱟᱹᱭ ᱮᱢᱟᱣᱟᱹᱧ ᱠᱟᱱ ᱛᱟᱦᱮᱱᱟ ᱚᱞ ᱠᱟᱛᱮ, ᱟᱨ ᱚᱱᱟᱧ ᱫᱤᱥᱟᱹᱭᱟ, ᱟᱨᱦᱚᱸ ᱫᱚᱥᱟᱨ ᱦᱤᱞᱳᱜ ᱤᱧ ᱮᱠᱴᱤᱝᱟ᱾ ᱮᱠᱴᱤᱝ ᱜᱮᱭᱟᱹᱧ ᱤᱧ ᱛᱮᱜᱮ ᱟᱹᱨᱥᱤ ᱥᱟᱢᱟᱝ ᱨᱮ, ᱟᱨ ᱚᱱᱠᱟ ᱛᱮᱜᱮ ᱦᱩᱭ ᱠᱟᱱᱟ᱾ ᱫᱟᱫᱟ, ᱡᱟᱦᱟᱸ ᱞᱮᱠᱟ ᱱᱚᱣᱟ ᱡᱤᱛᱠᱟᱹᱨ ᱯᱷᱤᱞᱢ ᱨᱮ ᱢᱤᱫᱴᱮᱱ ᱢᱮᱱ ᱠᱮᱭᱟ ᱵᱚᱱ ᱯᱷᱩᱴᱵᱚᱞ ᱥᱟᱶ ᱨᱤᱞᱮᱴᱮᱰ ᱢᱩᱵᱷᱤ ᱠᱟᱱᱟ, ᱟᱫᱚ ᱥᱮ ᱱᱚᱣᱟ ᱯᱷᱩᱴᱵᱚᱞ ᱠᱷᱮᱞ ᱥᱟᱶ ᱡᱟᱦᱟᱸ ᱨᱤᱞᱮᱴᱮᱰ ᱢᱩᱵᱷᱤ ᱠᱟᱱ ᱠᱷᱟᱡ, ᱱᱚᱣᱟ ᱡᱮ ᱟᱢ ᱱᱚᱣᱟ ᱨᱮ ᱯᱷᱩᱴᱵᱚᱞ ᱮᱢ ᱠᱷᱮᱞ ᱠᱟᱫᱟ ᱥᱮ ᱵᱟᱢ ᱠᱷᱮᱞ ᱠᱟᱫᱟ? ᱠᱷᱮᱞ ᱠᱟᱜ ᱜᱤᱭᱟᱹᱧ᱾ ᱟᱨ ᱨᱤᱭᱮᱞ ᱨᱮᱢ ᱠᱷᱮᱞ ᱛᱟᱦᱮᱱᱟ ᱥᱮ ᱵᱟᱝ ᱯᱷᱩᱴᱵᱚᱞ? ᱨᱤᱭᱮᱞ ᱨᱮᱫᱚ ᱵᱟᱝ ᱜᱮ, ᱟᱹᱰᱤ ᱠᱚᱢ ᱜᱮ, ᱠᱟᱹᱴᱤᱡ ᱨᱮ᱾ ᱛᱚ ᱱᱚᱣᱟ ᱨᱮ ᱛᱤᱱᱟᱹᱜ ᱜᱟᱱ ᱥᱴᱨᱟᱜᱚᱞ ᱦᱩᱭᱮᱱ ᱛᱟᱢᱟ ᱯᱷᱩᱴᱵᱚᱞ ᱜᱟᱛᱮ ᱨᱮ? ᱯᱷᱩᱴᱵᱚᱞ ᱜᱟᱛᱮ ᱨᱮ ᱛᱤᱱᱟᱹᱜ ᱜᱟᱱ ᱥᱴᱨᱟᱜᱚᱞ ᱦᱩᱭᱮᱱ ᱛᱟᱢᱟ? ᱟᱹᱰᱤ ᱡᱟᱹᱥᱛᱤ᱾ ᱯᱷᱩᱴᱵᱚᱞᱟᱨ ᱵᱚᱞᱮ ᱞᱟᱦᱟᱛᱮ ᱯᱷᱩᱴᱵᱚᱞ ᱵᱟᱢ ᱜᱟᱛᱮ ᱠᱟᱱ ᱛᱟᱦᱮᱸᱜᱼᱟ, ᱟᱨ ᱡᱮ ᱯᱷᱤᱞᱢ ᱨᱮᱢ ᱜᱟᱛᱮᱭᱮᱱ ᱠᱷᱟᱡ, ᱵᱚᱞᱮ ᱪᱮᱫ ᱞᱮᱠᱟᱢ ᱚᱱᱟᱢ ᱢᱮᱦᱱᱚᱛ ᱠᱮᱫᱟ, ᱚᱱᱟ ᱠᱩᱨᱩᱢᱩᱴᱩ ᱠᱮᱫᱟᱢ, ᱠᱟᱹᱴᱤᱡ ᱜᱟᱱ ᱵᱚᱞᱮ ᱨᱤᱦᱟᱨᱥᱟᱞ ᱮᱫ ᱛᱟᱦᱮᱸ ᱪᱮᱫ ᱞᱮᱠᱟ? ᱥᱮᱛᱟᱜ ᱟᱹᱭᱩᱵ ᱯᱩᱨᱟᱹᱧ ᱨᱤᱦᱟᱨᱥᱟᱞ ᱮᱫ ᱛᱟᱦᱮᱱᱟ, ᱥᱴᱮᱰᱤᱭᱟᱢ ᱤᱧ ᱪᱟᱞᱟᱜ ᱠᱟᱱ ᱛᱟᱦᱮᱱᱟ, ᱫᱟᱹᱲᱮᱫ ᱛᱟᱦᱮᱱᱟᱹᱧ᱾ 1 ᱢᱟᱹᱦᱱᱟᱹ ᱜᱟᱱᱤᱧ ᱫᱟᱹᱲ ᱠᱮᱫᱟ᱾ ᱞᱟᱦᱟ ᱛᱮᱢᱟ ᱵᱟᱹᱧ ᱫᱟᱹᱲ ᱵᱟᱲᱟᱭ ᱛᱟᱦᱮᱸᱜᱼᱟ᱾ ᱫᱟᱹᱲ ᱫᱟᱹᱲ ᱛᱮ ᱟᱹᱰᱤ ᱠᱟᱡᱟᱠ ᱜᱮ ᱦᱟᱹᱥᱩᱭᱤᱧᱟ, ᱰᱟᱸᱰᱟ ᱠᱚ, ᱞᱟᱡ ᱠᱚ ᱯᱩᱨᱟᱹ ᱦᱟᱹᱥᱩᱭᱤᱧᱟ᱾ ᱟᱪᱪᱷᱟ, ᱥᱩᱴᱤᱝ ᱛᱩᱞᱩᱡ ᱡᱟᱦᱟᱱᱟᱜ ᱚᱱᱠᱟᱱ ᱮᱠᱥᱤᱰᱮᱱᱴ ᱦᱩᱭ ᱵᱟᱲᱟ ᱟᱠᱟᱱᱟ? ᱵᱟᱝ ᱦᱩᱭ ᱞᱮᱱᱟ ᱚᱱᱠᱟ ᱫᱚ᱾ ᱡᱮᱭᱥᱮ ᱠᱤ ᱵᱟᱡᱟᱣ ᱮᱢᱟᱱ ᱠᱚ? ᱵᱟᱝ, ᱵᱟᱝ, ᱯᱩᱨᱟᱹ ᱯᱨᱮᱠᱴᱤᱥ ᱠᱟᱛᱮᱧ ᱪᱟᱞᱟᱜ ᱠᱟᱱ ᱛᱟᱦᱮᱸᱫ᱾ ᱫᱚᱨᱥᱚᱠ ᱠᱚ ᱵᱟᱠᱷᱨᱟ ᱛᱮ ᱟᱢ ᱪᱮᱫ ᱮᱢ ᱢᱮᱱ ᱠᱮᱭᱟ? ᱫᱚᱨᱥᱚᱠ ᱠᱚ ᱵᱟᱠᱷᱨᱟ ᱛᱮ ᱱᱤᱭᱟᱹ ᱜᱮ ᱠᱤ ᱡᱤᱛᱠᱟᱹᱨ ᱢᱩᱵᱷᱤ ᱟᱹᱰᱤ ᱠᱟᱡᱟᱠ ᱞᱮ ᱢᱮᱦᱱᱚᱛ ᱠᱟᱫᱟ᱾ ᱱᱚᱣᱟ ᱟᱵᱚᱣᱟᱜ ᱠᱟᱱᱟ, ᱟᱵᱚ ᱜᱚᱜᱚ ᱟᱲᱟᱝ ᱛᱮ ᱵᱮᱱᱟᱣ ᱠᱟᱱᱟ᱾ ᱡᱚᱛᱚ ᱦᱚᱲ ᱜᱮ ᱧᱮᱞ ᱛᱟᱵᱚᱱ ᱯᱮ ᱟᱨ ᱟᱹᱰᱤ ᱢᱚᱡᱽ ᱵᱮᱱᱟᱣ ᱠᱟᱱᱟ᱾ ᱟᱪᱪᱷᱟ, ᱱᱚᱣᱟ ᱯᱷᱤᱞᱢ ᱯᱮ ᱵᱮᱱᱟᱣ ᱠᱮᱫᱟ, ᱛᱚ ᱡᱟᱦᱟᱱᱟᱜ ᱚᱱᱠᱟᱱᱟᱜ ᱥᱤᱱ ᱛᱟᱦᱮᱸ ᱠᱟᱱᱟ ᱞᱟᱵᱷ ᱣᱟᱞᱟ? ᱦᱚᱸ, ᱞᱟᱵᱷ ᱣᱟᱞᱟ ᱦᱮᱱᱟᱜ ᱜᱮᱭᱟ, ᱵᱚᱞᱮ ᱤᱱᱟᱹᱜ ᱠᱟᱡᱟᱠ ᱠᱚ ᱵᱟᱹᱱᱩᱜᱼᱟ, ᱞᱮᱠᱤᱱ ᱢᱮᱱᱟᱜ ᱜᱮᱭᱟ᱾ ᱟᱵᱚ ᱪᱮᱫ ᱞᱮᱠᱟ ᱪᱟᱞᱟᱜ ᱠᱟᱱᱟ ᱚᱱᱠᱟ ᱦᱮᱱᱟᱜ ᱜᱮᱭᱟ᱾ ᱢᱟᱱᱮ ᱯᱷᱮᱢᱤᱞᱤ ᱢᱮᱢᱵᱟᱨ ᱠᱮ ᱥᱟᱛᱷ? ᱦᱮᱸ, ᱮᱠᱫᱚᱢ ᱡᱚᱛᱚ ᱦᱚᱲ ᱥᱟᱶ ᱛᱮᱵᱚᱱ ᱧᱮᱞ ᱫᱟᱲᱮᱭᱟᱜᱼᱟ᱾ ᱮᱦᱚᱵ ᱠᱷᱚᱡ ᱜᱮ ᱯᱷᱩᱴᱵᱚᱞ ᱜᱟᱛᱮᱜ ᱞᱮ ᱧᱮᱞ ᱧᱟᱢᱟ ᱥᱮ ᱟᱹᱰᱤ ᱜᱟᱱ ᱦᱟᱸᱜ ᱯᱟᱨᱤᱵᱟᱨᱤᱠ ᱦᱚᱸ ᱥᱮ ᱞᱟᱵᱷ ᱥᱴᱳᱨᱤ ᱮᱢᱟᱱ ᱛᱮᱭᱟᱜ ᱡᱚᱛᱚ ᱜᱮᱞᱮ ᱧᱮᱞᱟ? ᱡᱚᱛᱚ ᱦᱮᱱᱟᱜᱼᱟ, ᱯᱷᱮᱢᱤᱞᱤ ᱰᱨᱟᱢᱟ, ᱵᱚᱞᱮ ᱮᱠᱥᱚᱱ ᱰᱨᱟᱢᱟ, ᱮᱠᱥᱚᱱ, ᱞᱟᱵᱷ, ᱦᱮᱸ᱾ ᱜᱟᱛᱮᱜ ᱦᱚᱸ ᱵᱚᱞᱮ ᱞᱮ ᱧᱮᱞ ᱧᱟᱢᱟ᱾ ᱡᱚᱛᱚ, ᱡᱚᱛᱚ᱾ ᱡᱚᱛᱚ ᱞᱮᱠᱟᱱᱟᱜ ᱡᱤᱱᱤᱥ ᱦᱮᱱᱟᱜᱼᱟ, ᱠᱚᱢᱮᱰᱤ ᱦᱚᱸ ᱦᱮᱱᱟᱜᱼᱟ᱾ ᱡᱟᱹᱨᱩᱲ ᱛᱟᱦᱮᱸ ᱡᱟᱹᱨᱩᱲ ᱡᱚᱛᱚ ᱦᱚᱲ ᱵᱚᱱ ᱪᱟᱞᱟᱜᱼᱟ᱾ ᱚᱰᱤᱭᱮᱱᱥ ᱴᱷᱮᱱ ᱠᱷᱚᱱ ᱟᱢ ᱪᱮᱫ ᱩᱢᱤᱫ ᱢᱮᱱᱟᱜ ᱛᱟᱢᱟ? ᱚᱰᱤᱭᱮᱱᱥ ᱴᱷᱮᱱ ᱱᱤᱭᱟᱹ ᱩᱢᱤᱫ ᱜᱮ, ᱦᱤᱡᱩᱜ ᱛᱟᱵᱚᱱ ᱯᱮ, ᱡᱚᱛᱚ ᱦᱚᱲ ᱧᱮᱞ ᱯᱮ, ᱟᱨ ᱱᱚᱣᱟ ᱢᱩᱵᱷᱤ ᱡᱚᱛᱚ ᱦᱚᱲ ᱴᱷᱮᱱ ᱡᱟᱹᱥᱛᱤ ᱥᱮ ᱡᱟᱹᱥᱛᱤ ᱫᱩᱞᱟᱹᱲ ᱮᱢᱟᱣᱟᱜ ᱛᱟᱵᱚᱱ ᱯᱮ᱾ ᱟᱪᱪᱷᱟ, ᱱᱚᱣᱟ ᱯᱷᱟᱨᱥᱴ ᱥᱳ ᱡᱟᱦᱟᱸ ᱞᱟᱜᱟᱜ ᱠᱟᱱᱟ, ᱱᱚᱣᱟ ᱯᱷᱟᱨᱥᱴ ᱥᱳ ᱦᱤᱞᱳᱜ ᱟᱢ ᱥᱤᱱᱮᱢᱟ ᱦᱚᱞ ᱨᱮᱢ ᱟᱵᱮᱞᱮᱵᱚᱞ ᱮᱢ ᱛᱟᱦᱮᱱᱟ ᱥᱮ ᱵᱟᱝ? ᱚᱸᱰᱮ ᱟᱢ ᱧᱮᱞ ᱞᱟᱹᱜᱤᱫ ᱮᱢ ᱥᱮᱴᱮᱨᱚᱜ ᱛᱟᱦᱮᱱᱟ ᱥᱮ ᱵᱟᱝ? ᱯᱷᱟᱨᱥᱴ ᱥᱳ ᱦᱤᱞᱳᱜ ᱤᱧ ᱟᱵᱮᱞᱮᱵᱚᱞ ᱤᱧ ᱛᱟᱦᱮᱱ ᱛᱟᱵᱚᱱᱟ, ᱥᱮᱛᱟᱜ ᱠᱷᱚᱱ ᱟᱹᱭᱩᱵ ᱦᱟᱹᱵᱤᱡ᱾